ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱚᱥᱪᱤᱢ ᱢᱮᱫᱤᱱᱤᱯᱩᱨ ᱵᱮᱞᱰᱟᱝᱨᱤ ᱨᱮ ᱦᱟᱹᱛᱤ ᱴᱷᱟᱹᱠᱩᱨ ᱵᱚᱸᱜᱟ ᱵᱩᱨᱩ ᱫᱮᱵᱟ ᱥᱮᱵᱟ ᱟᱨ ᱡᱚᱢᱮᱞᱟᱭ ᱯᱚᱨᱚᱵᱽ᱾ ᱵᱤᱨ ᱟᱨ ᱵᱤᱨ ᱡᱤᱣᱤ ᱡᱤᱭᱟᱹᱞᱤ ᱥᱟᱶᱛᱮ ᱫᱷᱟᱹᱨᱛᱤ ᱨᱮᱱᱟᱜ ᱱᱟᱯᱟᱭ ᱦᱚᱭ ᱦᱤᱸᱥᱤᱫ ᱨᱤᱞᱟᱹᱢᱟᱞᱟ ᱥᱟᱪᱟᱨᱦᱮᱫ ᱨᱩᱠᱷᱤᱭᱟᱹ ᱫᱚᱦᱚ ᱞᱟᱹᱜᱤᱫ ᱯᱚᱥᱪᱤᱢ ᱢᱮᱫᱤᱱᱤᱯᱩᱨ ᱦᱚᱱᱚᱛ ᱵᱮᱞᱰᱟᱝᱨᱤ ᱨᱮ ᱢᱤᱫ ᱢᱟᱦᱟ ᱨᱮᱱᱟᱜ ᱦᱟᱹᱛᱤ ᱴᱷᱟᱹᱠᱩᱨ ᱧᱩᱛᱩᱢ ᱛᱮ ᱦᱟᱹᱛᱤ ᱴᱷᱟᱹᱠᱩᱨ ᱵᱚᱸᱜᱟ ᱵᱩᱨᱩ ᱞᱮᱠᱟᱛᱮ ᱫᱮᱵᱟ ᱥᱮᱵᱟ ᱠᱟᱹᱢᱤ ᱦᱚᱨᱟ ᱠᱚ ᱥᱟᱵ ᱟᱠᱟᱫᱟ᱾ ᱚᱱᱟ ᱥᱟᱶᱛᱮ ᱡᱚᱢᱮᱞᱟᱭ ᱯᱚᱨᱚᱵᱽ, ᱦᱩᱱᱟᱹᱨ ᱦᱩᱱᱟᱹᱨ ᱞᱟᱠᱪᱟᱨ ᱦᱮᱯᱨᱟᱣ, ᱵᱷᱮᱡᱟ ᱛᱩᱧ ᱦᱮᱯᱨᱟᱣ ᱠᱚ ᱫᱚᱦᱚ ᱟᱠᱟᱫᱟ ᱥᱟᱞᱵᱚᱱᱤ ᱵᱚᱱᱚᱛ 2 ᱱᱚᱢᱵᱚᱨ ᱵᱤᱥᱱᱩᱯᱩᱨ ᱦᱟᱹᱛᱤ ᱯᱚᱨᱚᱵᱽ ᱠᱟᱹᱢᱤᱭᱟᱹ ᱠᱩᱢᱩᱴ᱾ ᱞᱟᱹᱭ ᱛᱚᱨᱟ ᱞᱮᱠ ᱠᱟᱱᱟ, ᱱᱚᱣᱟ ᱵᱤᱨ ᱢᱚᱦᱚᱞ ᱫᱟᱨᱣᱟ ᱨᱮᱫᱚ ᱛᱮᱦᱮᱧ ᱵᱟᱝ ᱵᱟᱝᱛᱮ 40-50 ᱥᱮᱨᱢᱟ ᱞᱮᱠᱟ ᱦᱟᱹᱛᱤ ᱴᱷᱟᱹᱠᱩᱨ ᱠᱚᱫᱚ ᱢᱤᱫ ᱞᱮᱛᱟᱲ ᱦᱤᱡᱩᱜ ᱥᱮᱱᱚᱜ ᱟᱠᱟ ᱢᱮᱱᱟᱜ ᱠᱚᱣᱟ᱾ ᱚᱠᱟ ᱚᱠᱟ ᱚᱠᱛᱚ ᱫᱚ ᱫᱟᱨᱣᱟ ᱨᱮᱱᱟᱜ ᱵᱤᱨ ᱠᱚᱨᱮ ᱵᱟᱥᱟ ᱠᱟᱛᱮ ᱠᱚ ᱛᱟᱦᱮᱱ ᱠᱟᱱᱟ᱾ ᱦᱟᱹᱛᱤ ᱴᱷᱟᱹᱠᱩᱨ ᱵᱚᱸᱜᱟ ᱵᱩᱨᱩ ᱫᱮᱵᱟ ᱥᱮᱵᱟ ᱟᱨ ᱡᱚᱢᱮᱞᱟᱭ ᱯᱚᱨᱚᱵᱽ ᱥᱟᱛᱟᱢ ᱤᱫᱤ ᱠᱟᱛᱮ ᱠᱟᱹᱢᱤᱭᱟᱹ ᱠᱩᱢᱩᱴ ᱜᱚᱢᱠᱮ ᱠᱤᱱ ᱪᱮᱫ ᱠᱚᱠᱤᱱ ᱞᱟᱹᱭ ᱟᱠᱟᱫᱟ, ᱚᱱᱟ ᱨᱮᱛᱮᱫ ᱜᱮᱵᱚᱱ ᱧᱮᱞ ᱞᱮᱜᱮ᱾ ᱯᱚᱥᱪᱤᱢ ᱢᱮᱫᱤᱱᱤᱯᱩᱨ ᱠᱷᱚᱱ ᱥᱟᱨ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱽᱨᱚᱢ ᱥᱟᱶᱛᱮ ᱠᱮᱢᱨᱟ ᱜᱟᱹᱠᱷᱩᱲᱤᱭᱟᱹ ᱯᱨᱚᱥᱮᱱᱡᱤᱛ ᱢᱩᱨᱢᱩ ᱛᱟᱹᱠᱤᱱᱟᱜ ᱠᱷᱚᱵᱚᱨ᱾ মানে ওই শিকার পরবটা করে আসছে। হ্যাঁ। তো আদিবাসী ভাইদের প্রতি আমাদেরও বিশেষ, সরকার যেহেতু চাইছে, হ্যাঁ, যে শিকারে ওই প্রাণী হত্যাটা মানে বন্ধ করা। আপনার নাম? আমার নাম মধুসূদন দোলই। আর এই উৎসব কমিটির, এই মিলন মেলা কমিটির? মিলন মেলা কমিটির আমি হচ্ছে চেয়ারম্যান। চেয়ারম্যান। ᱮᱠᱷᱟᱱ ᱟᱨ ᱢᱤᱫᱴᱮᱱ ᱫᱟᱫᱟ ᱜᱮ ᱯᱮᱭᱮᱪᱷᱤ᱾ ᱟᱪᱪᱷᱟ ᱜᱚᱢᱠᱮ, ᱢᱮᱱ ᱛᱟᱵᱚᱱ ᱢᱮ, ᱱᱚᱜᱼᱚᱭ ᱡᱮ ᱦᱟᱹᱛᱤ ᱯᱚᱨᱚᱵᱽ ᱟᱨ ᱱᱚᱣᱟ ᱢᱤᱞᱚᱱ ᱢᱮᱞᱟ ᱪᱮᱫ ᱠᱷᱟᱹᱛᱤᱨ ᱛᱮᱯᱮ ᱠᱚᱨᱟᱣᱮᱫ ᱛᱟᱵᱚᱱᱟ? ᱦᱟᱹᱛᱤ ᱯᱚᱨᱚᱵᱽ ᱟᱨ ᱢᱤᱞᱚᱱ ᱢᱮᱞᱟ ᱫᱚ ᱱᱚᱣᱟ ᱠᱟᱨᱚᱱ ᱛᱮᱜᱮᱞᱮ ᱠᱚᱨᱟᱣ ᱮᱫᱟ᱾ ᱦᱮᱸ᱾ ᱢᱟᱱᱮ ᱠᱟᱛᱷᱟ ᱫᱚ ᱦᱩᱭᱩᱜ ᱠᱟᱱᱟ, ᱡᱮᱢᱚᱱ ᱦᱮᱱᱰᱵᱤᱞ ᱨᱮᱜᱮᱞᱮ ᱮᱢ ᱠᱟᱫᱟ ᱡᱮ ᱥᱟᱱᱟᱢ ᱜᱟᱛᱟᱠ ᱠᱚ ᱡᱟᱛᱮ ᱠᱚ ᱵᱟᱰᱟᱭ ᱢᱟ, ᱚᱱᱟ ᱛᱮᱜᱮ ᱵᱟᱝᱞᱟᱛᱮ ᱦᱮᱱᱰᱵᱤᱞ ᱨᱮᱫᱚ ᱱᱟᱜ ᱠᱷᱟᱱ ᱢᱮᱱᱟᱜᱼᱟ ᱡᱮ ᱵᱚᱱ ও বন্যপ্রাণীদের রক্ষার্থে হস্তি পূজা এবং মিলন মেলা। ᱦᱮᱸ᱾ ᱛᱟᱦᱞᱮ ᱦᱚᱸᱜᱼᱚᱭ ᱡᱮ ᱥᱮᱫᱟᱭ ᱠᱷᱚᱱᱟᱜ ᱟᱵᱚ ᱵᱚᱱ ᱵᱟᱲᱟᱭ ᱟᱹᱜᱩ ᱠᱟᱫᱟ, ᱦᱟᱯᱲᱟᱢ ᱠᱚ ᱠᱚ ᱥᱮᱬᱟ ᱠᱟᱣᱟᱫ ᱵᱚᱱᱟ ᱡᱮ, ᱦᱮᱸ, ᱫᱟᱨᱮ ᱱᱟᱹᱲᱤ ᱡᱚᱛᱚᱱ ᱡᱚᱜᱟᱣ ᱟᱵᱚᱱ᱾ ᱦᱮᱸ᱾ ᱟᱨ ᱮᱵᱚᱝ ᱥᱟᱶᱛᱮ ᱵᱤᱨ ᱨᱮᱱ ᱡᱟᱦᱟᱸ ᱡᱤᱭᱟᱹᱞᱤ ᱠᱚ, ᱩᱱᱠᱩ ᱠᱚᱦᱚᱸ ᱡᱟᱛᱮ ᱥᱩᱥᱛᱷᱚ ᱵᱷᱟᱵ ᱛᱮᱠᱚ ᱛᱟᱦᱮᱱ ᱢᱟ, ᱛᱟᱦᱞᱮ ᱵᱤᱨ ᱫᱟᱨᱮ ᱱᱟᱹᱲᱤ ᱵᱚᱱ ᱫᱚᱦᱚ ᱞᱮᱠᱷᱟᱱ ᱩᱱᱠᱩ ᱦᱚᱸ ᱡᱤᱵᱚᱱ ᱡᱟᱯᱚᱱ ᱨᱮᱱᱟᱜ ᱢᱤᱫᱴᱟᱝ ᱟᱠᱚᱣᱟᱜ ᱢᱤᱫᱴᱟᱝ ᱯᱚᱨᱤᱠᱟᱴᱷᱟᱢᱳ ᱛᱮᱭᱟᱨᱚᱜᱼᱟ᱾ ᱦᱮᱸ᱾ ᱥᱟᱶᱛᱮ ᱡᱟᱦᱟᱸ ᱠᱤᱪᱷᱩ ᱠᱷᱚᱱ ᱞᱟᱦᱟ ᱜᱮ ᱟᱨ ᱩᱱᱤ ᱪᱮᱭᱟᱨᱢᱮᱱ ᱜᱚᱢᱠᱮ ᱢᱮᱱ ᱠᱮᱜᱼᱟᱭ ᱡᱮ ᱵᱤᱨ ᱫᱚ ᱢᱤᱫᱴᱟᱝ ᱟᱵᱚᱣᱟᱜ ᱡᱤᱵᱤᱠᱟ ᱦᱚᱸ ᱞᱟᱹᱭ ᱜᱟᱱᱚᱜᱼᱟ, ᱟᱵᱚᱣᱟᱜ ᱡᱤᱵᱤᱠᱟ ᱦᱚᱸᱭ ᱱᱤᱨᱵᱷᱚᱨ ᱮᱫᱟ᱾ ᱠᱟᱨᱚᱱ ᱥᱟᱦᱟᱱ ᱥᱟᱠᱟᱢ, ᱟᱪᱪᱷᱟ, ᱛᱟᱨᱯᱚᱨᱮ ᱟᱨᱚ ᱠᱟᱴ ᱠᱷᱚᱱᱟᱜ ᱛᱮ ᱵᱤᱵᱷᱤᱱᱱᱚ ᱨᱚᱠᱚᱢ ᱟᱥᱵᱟᱵ ᱯᱚᱛᱨᱚ ᱵᱚᱱ ᱛᱮᱭᱟᱨᱮᱫᱼᱟ᱾ ᱠᱟᱨᱚᱱ ᱟᱵᱚ ᱡᱩᱫᱤ ᱚᱱᱟ ᱥᱚᱴᱷᱤᱠ ᱥᱟᱺᱦᱤᱡ ᱵᱟᱵᱚᱱ ᱡᱤᱭᱟᱹᱲ ᱫᱚᱦᱚᱭᱟ ᱥᱮ ᱵᱟᱵᱚᱱ ᱵᱟᱧᱪᱟᱣ ᱫᱚᱦᱚᱭᱟ, ᱛᱟᱦᱚᱞᱮ ᱢᱤᱫ ᱥᱚᱢᱚᱭ ᱟᱵᱚᱣᱟᱜ ᱚᱱᱟ ᱤᱫᱤ ᱠᱟᱛᱮᱫ ᱢᱤᱫᱴᱟᱝ ᱚᱵᱷᱟᱵᱽ ᱧᱮᱞᱚᱜᱼᱟ᱾ ᱟᱪᱪᱷᱟ, ᱦᱟᱹᱛᱤ ᱴᱷᱟᱹᱠᱩᱨ ᱵᱚᱸᱜᱟ ᱵᱩᱨᱩ ᱫᱮᱵᱟ ᱥᱮᱵᱟ ᱛᱟᱞᱟᱛᱮ ᱟᱨ ᱱᱚᱣᱟ ᱯᱚᱨᱚᱵᱽ ᱨᱮ ᱟᱯᱮ ᱪᱮᱫ ᱪᱮᱫ ᱠᱚᱯᱮ ᱫᱚᱦᱚ ᱟᱠᱟᱫᱟ? ᱟᱞᱮ ᱱᱚᱣᱟ ᱦᱟᱹᱛᱤ ᱢᱮᱞᱟ ᱥᱮ ᱱᱚᱣᱟ ᱯᱚᱨᱚᱵᱽ ᱛᱟᱞᱟᱛᱮ ᱟᱞᱮ ᱚᱱᱩᱥᱴᱷᱟᱱ ᱞᱮᱠᱟᱛᱮᱞᱮ ᱫᱚᱦᱚ ᱟᱠᱟᱫᱟ, ᱥᱮᱛᱟᱜ 7 ᱵᱟᱡᱟ ᱚᱠᱛᱚ ᱨᱮᱫᱚ ᱦᱟᱹᱛᱤᱭᱟᱜ ᱢᱟᱱᱮ ᱢᱩᱴᱷᱟᱹᱱ ᱨᱮ ᱵᱚᱸᱜᱟ ᱵᱩᱨᱩ ᱠᱟᱹᱢᱤ ᱦᱚᱨᱟ᱾ ᱟᱨ ᱤᱱᱟᱹ ᱛᱟᱭᱱᱚᱢ 8 ᱵᱟᱡᱟ ᱚᱠᱛᱚ ᱨᱮᱫᱚ ᱩᱫᱽᱵᱳᱫᱚᱱᱤ ᱚᱱᱩᱥᱴᱷᱟᱱ, ᱡᱟᱦᱟᱸ ᱫᱚ ᱮᱱᱮᱡ ᱛᱟᱞᱟ ᱛᱮᱜᱮ ᱩᱫᱽᱵᱳᱫᱚᱱ ᱞᱮ ᱚᱱᱩᱥᱴᱷᱟᱱ ᱮᱫᱟ᱾ ᱚᱠᱚᱭ ᱠᱚ ᱮᱱᱮᱡᱼᱟ? ᱟᱨ ᱟᱞᱮ ᱨᱮᱱ ᱠᱚᱢᱤᱴᱤ ᱨᱮᱱ ᱢᱟᱹᱭ ᱵᱟᱹᱵᱩ ᱛᱟᱠᱚ ᱢᱮᱱᱟᱜ ᱠᱚᱣᱟ᱾ ᱢᱟᱱᱮ ᱟᱹᱫᱤᱵᱟᱹᱥᱤ ᱥᱮ ᱟᱨ ᱮᱴᱟᱜ ᱠᱚ? ᱦᱮᱸ, ᱟᱹᱫᱤᱵᱟᱹᱥᱤ ᱠᱚᱜᱮ᱾ ᱟᱪᱪᱷᱟ, ᱦᱮᱸ᱾ ᱟᱨ ᱤᱱᱟᱹ ᱛᱟᱭᱱᱚᱢ ᱫᱚ ᱦᱩᱭᱩᱜ ᱠᱟᱱᱟ ᱩᱫᱽᱵᱳᱫᱚᱱ ᱡᱟᱦᱟᱸ ᱢᱟᱨᱟᱝ ᱜᱚᱢᱠᱮ ᱞᱮᱠᱟᱛᱮᱞᱮ ᱱᱮᱣᱛᱟ ᱟᱠᱟᱫᱮᱭᱟ, ᱩᱱᱤ ᱫᱚ ᱦᱩᱭᱩᱜ ᱠᱟᱱᱟᱭ ᱟᱵᱚ ᱱᱚᱣᱟ ᱠᱨᱮᱛᱟ ᱮᱵᱚᱝ ᱥᱩᱨᱚᱠᱠᱷᱟ ᱫᱚᱯᱛᱚᱨ ᱨᱤᱱᱤᱡ ᱢᱟᱱᱚᱱᱤᱭᱚ ᱥᱨᱤᱠᱟᱱᱛᱚ ᱢᱟᱦᱟᱛᱚ ᱢᱚᱦᱟᱥᱚᱭ᱾ ᱟᱪᱪᱷᱟ᱾ ᱩᱱᱤ ᱩᱫᱽᱵᱳᱫᱚᱠ ᱞᱮᱠᱟᱛᱮ ᱛᱟᱦᱮᱱ ᱠᱟᱱᱟᱭ ᱥᱮ ᱥᱮᱴᱮᱨᱮ ᱛᱟᱦᱮᱱᱟ᱾ ᱟᱨ ᱤᱱᱟᱹ ᱛᱟᱭᱱᱚᱢ ᱫᱚ ᱟᱹᱫᱤᱵᱟᱹᱥᱤ ᱵᱚᱭᱦᱟ ᱠᱚᱣᱟᱜ ᱵᱚᱡᱷᱟ ᱛᱩᱧ ᱦᱮᱯᱨᱟᱣ ᱢᱮᱱᱟᱜᱼᱟ᱾ ᱛᱟᱨᱯᱚᱨᱮ ᱤᱱᱟᱹ ᱛᱟᱭᱱᱚᱢ ᱫᱚ ᱟᱨᱦᱚᱸ ᱡᱟᱦᱟᱸ ᱯᱚᱨᱚᱵᱽ ᱮᱱᱮᱡ, 12ᱴᱟ ᱵᱟᱡᱟᱣ ᱯᱚᱨᱮ ᱛᱟᱭᱱᱚᱢ ᱠᱷᱚᱱᱟᱜ ᱜᱮ ᱯᱚᱨᱚᱵᱽ ᱮᱱᱮᱡ ᱦᱮᱯᱨᱟᱣ ᱮᱛᱚᱦᱚᱵᱚᱜᱼᱟ᱾ ᱤᱱᱟᱹ ᱛᱟᱞᱟᱨᱮ ᱡᱟᱦᱟᱸ ᱢᱤᱫᱴᱟᱝ ᱵᱨᱮᱠᱤᱝ ᱴᱟᱭᱤᱢ ᱢᱮᱱᱟᱜ ᱛᱟᱞᱮᱭᱟ, ᱚᱱᱟ ᱵᱨᱮᱠᱤᱝ ᱴᱟᱭᱤᱢ ᱨᱮᱫᱚ ᱛᱤᱱᱟᱹᱜ ᱜᱟᱱ ᱜᱚᱢᱠᱮ ᱠᱚᱞᱮ ᱱᱮᱣᱛᱟᱭᱮᱫ ᱠᱚᱣᱟ, ᱩᱱᱠᱩᱣᱟᱜ ᱢᱤᱫᱴᱟᱝ ᱵᱚᱨᱚᱱ ᱥᱚᱵᱷᱟ, ᱥᱟᱶᱛᱮ ᱫᱤᱫᱤ ᱱᱚᱢᱵᱚᱨ 1 ᱨᱤᱱᱤᱡ ᱡᱟᱦᱟᱸᱭ ᱥᱤᱨᱯᱟᱹᱭ ᱦᱟᱢᱮᱴ ᱞᱮᱜᱼᱟ, ᱟᱵᱚ ᱥᱟᱞᱵᱚᱱᱤ ᱵᱞᱚᱠ ᱨᱤᱱᱤᱡ ᱵᱤᱡᱚᱞᱤ ᱢᱩᱨᱢᱩ, ᱩᱱᱤᱭᱟᱜ ᱚᱱᱟ ᱮᱱᱮᱡ ᱯᱨᱚᱫᱚᱨᱥᱚᱱᱤ ᱚᱸᱰᱮ ᱦᱚᱸ ᱟᱞᱮ ᱞᱮ ᱦᱮᱯᱨᱟᱣ ᱞᱮ ᱫᱚᱦᱚ ᱟᱠᱟᱫᱼᱟ, ᱥᱮ ᱯᱨᱚᱫᱚᱨᱥᱚᱱᱤ ᱩᱫᱩᱜ ᱞᱟᱹᱜᱤᱫ ᱞᱮ ᱚᱸᱰᱮ ᱦᱚᱦᱚ ᱠᱟᱣᱫᱮᱭᱟ᱾ ᱱᱚᱣᱟ ᱦᱟᱹᱛᱤ ᱵᱚᱸᱜᱟ ᱵᱩᱨᱩ ᱫᱮᱵᱟ ᱥᱮᱵᱟ ᱛᱟᱞᱟᱛᱮ ᱫᱤᱥᱚᱢ ᱦᱚᱲ ᱟᱯᱮ ᱪᱮᱫ ᱥᱟᱸᱫᱮᱥ ᱮᱢ ᱥᱟᱱᱟᱭᱮᱫ ᱯᱮᱭᱟ? মানে ওই শিকার পরবটা করে আসছে। হ্যাঁ। তো আদিবাসী ভাইদের প্রতি আমাদেরও বিশেষ, সরকার যেহেতু চাইছে যে শিকারে ওই প্রাণী হত্যাটা মানে বন্ধ করা। আপনার নাম? আমার নাম মধুসূদন দোলই। এই উৎসব কমিটির, এই মিলন মেলা কমিটির? মিলন মেলা কমিটির আমি হচ্ছে চেয়ারম্যান। চেয়ারম্যান। ᱮᱠᱷᱟᱱ ᱟᱨ ᱫᱟᱫᱟ ᱯᱮᱭᱮᱪᱷᱤ᱾ ᱟᱪᱪᱷᱟ ᱜᱚᱢᱠᱮ, ᱢᱮᱱ ᱛᱟᱵᱚᱱ ᱢᱮ, ᱱᱚᱣᱟ ᱡᱮ ᱦᱟᱹᱛᱤ ᱯᱚᱨᱚᱵᱽ ᱟᱨ ᱱᱚᱣᱟ ᱢᱤᱞᱚᱱ ᱢᱮᱞᱟ ᱪᱮᱫ ᱠᱷᱟᱹᱛᱤᱨ ᱛᱮᱯᱮ ᱠᱚᱨᱟᱣᱮᱫ ᱛᱟᱵᱚᱱᱟ? ᱦᱟᱹᱛᱤ ᱯᱚᱨᱚᱵᱽ ᱟᱨ ᱢᱤᱞᱚᱱ ᱢᱮᱞᱟ ᱫᱚ ᱱᱚᱣᱟ ᱠᱟᱨᱚᱱ ᱛᱮᱜᱮᱞᱮ ᱠᱚᱨᱟᱣ ᱮᱫᱟ᱾ ᱦᱮᱸ᱾ ᱢᱟᱱᱮ ᱠᱟᱛᱷᱟ ᱫᱚ ᱦᱩᱭᱩᱜ ᱠᱟᱱᱟ, ᱡᱮᱢᱚᱱ ᱦᱮᱱᱰᱵᱤᱞ ᱨᱮᱜᱮ ᱞᱮ ᱮᱢ ᱠᱟᱫᱟ ᱡᱮ ᱥᱟᱱᱟᱢ ᱜᱟᱛᱟᱠ ᱠᱚ ᱡᱟᱛᱮ ᱠᱚ ᱵᱟᱰᱟᱭ ᱢᱟ, ᱚᱱᱟ ᱛᱮᱜᱮ ᱵᱟᱝᱞᱟᱛᱮ ᱦᱮᱱᱰᱵᱤᱞ ᱨᱮᱫᱚ ᱱᱟᱜ ᱠᱷᱟᱱ ᱢᱮᱱᱟᱜᱼᱟ ᱡᱮ ᱵᱚᱱ ᱳ ᱵᱚᱱᱱᱚ ᱯᱨᱟᱱᱤᱫᱮᱨ ᱨᱚᱠᱠᱷᱟᱨᱛᱷᱮ ᱦᱚᱥᱛᱤ ᱯᱩᱡᱟ ᱮᱵᱚᱝ ᱢᱤᱞᱚᱱ ᱢᱮᱞᱟ᱾ ᱦᱮᱸ᱾ ᱛᱟᱦᱚᱞᱮ ᱦᱚᱸᱜᱼᱚᱭ ᱡᱮ ᱥᱮᱫᱟᱭ ᱠᱷᱚᱱᱟᱜ ᱟᱵᱚ ᱵᱚᱱ ᱵᱟᱲᱟᱭ ᱟᱹᱜᱩ ᱠᱟᱫᱟ, ᱦᱟᱯᱲᱟᱢ ᱠᱚ ᱠᱚ ᱥᱮᱬᱟ ᱠᱟᱣᱟᱫ ᱵᱚᱱᱟ ᱡᱮ ᱫᱟᱨᱮ ᱱᱟᱹᱲᱤ ᱡᱚᱛᱚᱱ ᱡᱚᱜᱟᱣ ᱟᱵᱚᱱ᱾ ᱦᱮᱸ᱾ ᱟᱨ ᱮᱵᱚᱝ ᱥᱟᱶᱛᱮ ᱵᱤᱨ ᱨᱮᱱ ᱡᱟᱦᱟᱸ ᱡᱤᱭᱟᱹᱞᱤ ᱠᱚ, ᱩᱱᱠᱩ ᱠᱚᱦᱚᱸ ᱡᱟᱛᱮ ᱥᱩᱥᱛᱷᱚ ᱵᱷᱟᱵᱽ ᱛᱮᱠᱚ ᱛᱟᱦᱮᱱ ᱢᱟ, ᱛᱟᱦᱚᱞᱮ ᱵᱤᱨ ᱫᱟᱨᱮ ᱱᱟᱹᱲᱤ ᱵᱚᱱ ᱫᱚᱦᱚ ᱞᱮᱠᱷᱟᱱ ᱩᱱᱠᱩ ᱦᱚᱸ ᱡᱤᱵᱚᱱ ᱡᱟᱯᱚᱱ ᱨᱮᱱᱟᱜ ᱢᱤᱫᱴᱟᱝ ᱟᱠᱚᱣᱟᱜ ᱢᱤᱫᱴᱟᱝ ᱯᱚᱨᱤᱠᱟᱴᱷᱟᱢᱳ ᱛᱮᱭᱟᱨᱚᱜᱼᱟ᱾ ᱦᱮᱸ᱾ ᱥᱟᱶᱛᱮ ᱡᱟᱦᱟᱸ ᱠᱤᱪᱷᱩ ᱠᱷᱚᱱ ᱞᱟᱦᱟ ᱜᱮ ᱟᱞᱮ ᱪᱮᱭᱟᱨᱢᱮᱱ ᱜᱚᱢᱠᱮ ᱢᱮᱱ ᱠᱮᱜᱼᱟᱭ ᱡᱮ ᱵᱤᱨ ᱫᱚ ᱢᱤᱫᱴᱟᱝ ᱟᱵᱚᱣᱟᱜ ᱡᱤᱵᱤᱠᱟ ᱦᱚᱸ ᱞᱟᱹᱭ ᱜᱟᱱᱚᱜᱼᱟ᱾ ᱟᱪᱪᱷᱟ᱾ ᱟᱵᱚᱣᱟᱜ ᱡᱤᱵᱤᱠᱟ ᱦᱚᱸᱭ ᱱᱤᱨᱵᱷᱚᱨ ᱮᱫᱟ᱾ ᱦᱮᱸ᱾ ᱠᱟᱨᱚᱱ ᱥᱟᱦᱟᱱ ᱥᱟᱠᱟᱢ, ᱦᱮᱸ᱾ ᱟᱪᱪᱷᱟ, ᱛᱟᱨᱯᱚᱨᱮ ᱟᱨᱚ ᱠᱟᱴ ᱠᱷᱚᱱᱟᱜ ᱛᱮ ᱵᱤᱵᱷᱤᱱᱱᱚ ᱨᱚᱠᱚᱢ ᱟᱥᱵᱟᱵ ᱯᱚᱛᱨᱚ ᱵᱚᱱ ᱛᱮᱭᱟᱨᱮᱜᱼᱟ, ᱠᱟᱨᱚᱱ ᱟᱵᱚ ᱡᱩᱫᱤ ᱚᱱᱟ ᱥᱚᱴᱷᱤᱠ ᱥᱟᱺᱦᱤᱡ ᱵᱟᱵᱚᱱ ᱡᱤᱭᱟᱹᱲ ᱫᱚᱦᱚᱭᱟ ᱥᱮ ᱵᱟᱵᱚᱱ ᱵᱟᱧᱪᱟᱣ ᱫᱚᱦᱚᱭᱟ, ᱛᱟᱦᱚᱞᱮ ᱢᱤᱫ ᱥᱚᱢᱚᱭ ᱟᱵᱚᱣᱟᱜ ᱚᱱᱟ ᱤᱫᱤ ᱠᱟᱛᱮᱫ ᱢᱤᱫᱴᱟᱝ ᱚᱵᱷᱟᱵᱽ ᱧᱮᱞᱚᱜᱼᱟ᱾ ᱟᱪᱪᱷᱟ, ᱦᱟᱹᱛᱤ ᱴᱷᱟᱹᱠᱩᱨ ᱵᱚᱸᱜᱟ ᱵᱩᱨᱩ ᱫᱮᱵᱟ ᱥᱮᱵᱟ ᱛᱟᱞᱟᱛᱮ ᱟᱨ ᱱᱚᱣᱟ ᱯᱚᱨᱚᱵᱽ ᱨᱮ ᱟᱯᱮ ᱪᱮᱫ ᱪᱮᱫ ᱠᱚᱯᱮ ᱫᱚᱦᱚ ᱟᱠᱟᱫᱟ? ᱟᱞᱮ ᱱᱚᱣᱟ ᱦᱟᱹᱛᱤ ᱢᱮᱞᱟ ᱥᱮ ᱱᱚᱣᱟ ᱯᱚᱨᱚᱵᱽ ᱛᱟᱞᱟᱛᱮ ᱟᱞᱮ ᱚᱱᱩᱥᱴᱷᱟᱱ ᱞᱮᱠᱟᱛᱮᱞᱮ ᱫᱚᱦᱚ ᱟᱠᱟᱫᱟ, ᱥᱮᱛᱟᱜ 7 ᱵᱟᱡᱟ ᱚᱠᱛᱚ ᱨᱮᱫᱚ ᱦᱟᱹᱛᱤᱭᱟᱜ ᱢᱟᱱᱮ ᱢᱩᱴᱷᱟᱹᱱ ᱨᱮ ᱵᱚᱸᱜᱟ ᱵᱩᱨᱩ ᱠᱟᱹᱢᱤ ᱦᱚᱨᱟ᱾ ᱦᱮᱸ᱾ ᱟᱨ ᱤᱱᱟᱹ ᱛᱟᱭᱱᱚᱢ 8 ᱵᱟᱡᱟ ᱚᱠᱛᱚ ᱨᱮᱫᱚ ᱩᱫᱽᱵᱳᱫᱚᱱᱤ ᱚᱱᱩᱥᱴᱷᱟᱱ, ᱦᱮᱸ᱾ ᱡᱟᱦᱟᱸ ᱫᱚ ᱮᱱᱮᱡ ᱛᱟᱞᱟ ᱛᱮᱜᱮ ᱩᱫᱽᱵᱳᱫᱚᱱ ᱞᱮ ᱚᱱᱩᱥᱴᱷᱟᱱ ᱮᱫᱟ᱾ ᱚᱠᱚᱭ ᱠᱚ ᱮᱱᱮᱡᱼᱟ? ᱟᱨ ᱟᱞᱮ ᱨᱮᱱ ᱠᱚᱢᱤᱴᱤ ᱨᱮᱱ ᱢᱟᱹᱭ ᱵᱟᱹᱵᱩ ᱛᱟᱠᱚ ᱢᱮᱱᱟᱜ ᱠᱚᱣᱟ᱾ ᱢᱟᱱᱮ ᱟᱹᱫᱤᱵᱟᱹᱥᱤ ᱥᱮ ᱟᱨ ᱦᱮᱸ, ᱟᱹᱫᱤᱵᱟᱹᱥᱤ ᱠᱚᱜᱮ᱾ ᱟᱪᱪᱷᱟ, ᱦᱮᱸ᱾ ᱟᱨ ᱤᱱᱟᱹ ᱛᱟᱭᱱᱚᱢ ᱫᱚ ᱦᱩᱭᱩᱜ ᱠᱟᱱᱟ ᱩᱫᱽᱵᱳᱫᱚᱱ ᱡᱟᱦᱟᱸ ᱢᱟᱨᱟᱝ ᱜᱚᱢᱠᱮ ᱞᱮᱠᱟᱛᱮᱞᱮ ᱱᱮᱣᱛᱟ ᱟᱠᱟᱫᱮᱭᱟ, ᱩᱱᱤ ᱫᱚ ᱦᱩᱭᱩᱜ ᱠᱟᱱᱟᱭ ᱟᱵᱚ ᱱᱚᱣᱟ ᱠᱨᱮᱛᱟ ᱮᱵᱚᱝ ᱥᱩᱨᱚᱠᱠᱷᱟ ᱫᱚᱯᱛᱚᱨ ᱨᱤᱱᱤᱡ ᱢᱟᱱᱚᱱᱤᱭᱚ ᱥᱨᱤᱠᱟᱱᱛᱚ ᱢᱟᱦᱟᱛᱚ ᱢᱚᱦᱟᱥᱚᱭ᱾ ᱟᱪᱪᱷᱟ᱾ ᱩᱱᱤ ᱩᱫᱽᱵᱳᱫᱚᱠ ᱞᱮᱠᱟᱛᱮ ᱛᱟᱦᱮᱱ ᱠᱟᱱᱟᱭ ᱥᱮ ᱥᱮᱴᱮᱨᱮ ᱛᱟᱦᱮᱱᱟ᱾ ᱟᱨ ᱤᱱᱟᱹ ᱛᱟᱭᱱᱚᱢ ᱫᱚ ᱟᱹᱫᱤᱵᱟᱹᱥᱤ ᱵᱚᱭᱦᱟ ᱠᱚᱣᱟᱜ ᱵᱚᱡᱷᱟ ᱛᱩᱧ ᱦᱮᱯᱨᱟᱣ ᱢᱮᱱᱟᱜᱼᱟ᱾ ᱛᱟᱨᱯᱚᱨᱮ ᱤᱱᱟᱹ ᱛᱟᱭᱱᱚᱢ ᱫᱚ ᱟᱨᱦᱚᱸ ᱡᱟᱦᱟᱸ ᱯᱚᱨᱚᱵᱽ ᱮᱱᱮᱡ, 12ᱴᱟ ᱵᱟᱡᱟᱣ ᱯᱚᱨᱮ ᱛᱟᱭᱱᱚᱢ ᱠᱷᱚᱱᱟᱜ ᱜᱮ ᱯᱚᱨᱚᱵᱽ ᱮᱱᱮᱡ ᱦᱮᱯᱨᱟᱣ ᱮᱛᱚᱦᱚᱵᱚᱜᱼᱟ᱾ ᱤᱱᱟᱹ ᱛᱟᱞᱟᱨᱮ ᱡᱟᱦᱟᱸ ᱢᱤᱫᱴᱟᱝ ᱵᱨᱮᱠᱤᱝ ᱴᱟᱭᱤᱢ ᱢᱮᱱᱟᱜ ᱛᱟᱞᱮᱭᱟ, ᱚᱱᱟ ᱵᱨᱮᱠᱤᱝ ᱴᱟᱭᱤᱢ ᱨᱮᱫᱚ ᱛᱤᱱᱟᱹᱜ ᱜᱟᱱ ᱜᱚᱢᱠᱮ ᱠᱚᱞᱮ ᱱᱮᱣᱛᱟᱭᱮᱫ ᱠᱚᱣᱟ, ᱩᱱᱠᱩᱣᱟᱜ ᱢᱤᱫᱴᱟᱝ ᱵᱚᱨᱚᱱ ᱥᱚᱵᱷᱟ, ᱥᱟᱶᱛᱮ ᱫᱤᱫᱤ ᱱᱚᱢᱵᱚᱨ 1 ᱨᱤᱱᱤᱡ ᱡᱟᱦᱟᱸᱭ ᱥᱤᱨᱯᱟᱹᱭ ᱦᱟᱢᱮᱴ ᱞᱮᱜᱼᱟ, ᱟᱵᱚ ᱥᱟᱞᱵᱚᱱᱤ ᱵᱞᱚᱠ ᱨᱤᱱᱤᱡ ᱵᱤᱡᱚᱞᱤ ᱢᱩᱨᱢᱩ, ᱩᱱᱤᱭᱟᱜ ᱚᱱᱟ ᱮᱱᱮᱡ ᱯᱨᱚᱫᱚᱨᱥᱚᱱᱤ ᱚᱸᱰᱮ ᱦᱚᱸ ᱟᱞᱮ ᱞᱮ ᱦᱮᱯᱨᱟᱣ ᱞᱮ ᱫᱚᱦᱚ ᱟᱠᱟᱫᱼᱟ, ᱥᱮ ᱯᱨᱚᱫᱚᱨᱥᱚᱱᱤ ᱩᱫᱩᱜ ᱞᱟᱹᱜᱤᱫ ᱞᱮ ᱚᱸᱰᱮ ᱦᱚᱦᱚ ᱠᱟᱣᱫᱮᱭᱟ᱾ ᱱᱚᱣᱟ ᱦᱟᱹᱛᱤ ᱵᱚᱸᱜᱟ ᱵᱩᱨᱩ ᱫᱮᱵᱟ ᱥᱮᱵᱟ ᱛᱟᱞᱟᱛᱮ ᱫᱤᱥᱚᱢ ᱦᱚᱲ ᱟᱯᱮ ᱪᱮᱫ ᱥᱟᱸᱫᱮᱥ ᱮᱢ ᱥᱟᱱᱟᱭᱮᱫ ᱯᱮᱭᱟ? ᱵᱤᱵᱷᱤᱱᱱᱚ ᱨᱚᱠᱚᱢ ᱪᱟᱨᱫᱤᱠᱮ ᱟᱵᱚ ᱱᱚᱣᱟ ᱮᱞᱟᱠᱟ ᱨᱮ ᱯᱨᱟᱭ ᱜᱮ ᱦᱟᱹᱛᱤ ᱠᱚ ᱦᱤᱡᱩᱜ ᱠᱟᱱᱟ, ᱵᱤᱵᱷᱤᱱᱱᱚ ᱨᱚᱠᱚᱢ ᱵᱷᱟᱵᱽᱛᱮ ᱩᱱᱠᱩ ᱦᱩᱞᱟᱹ ᱠᱚᱛᱮ ᱵᱟ ᱥᱟᱨ ᱠᱚᱛᱮ ᱴᱨᱟᱝ ᱠᱚᱛᱮ ᱠᱚ ᱨᱟᱹᱜᱤ ᱦᱚᱪᱚᱭᱮᱫ ᱠᱚᱣᱟ, ᱡᱟᱛᱮ ᱩᱱᱠᱩ ᱫᱚ ᱡᱩᱫᱤ ᱵᱟᱵᱚᱱ ᱨᱟᱹᱜᱤ ᱦᱚᱪᱚ ᱠᱚᱣᱟ, ᱵᱟᱵᱚᱱ ᱵᱤᱨᱚᱠᱛᱚ ᱠᱚᱣᱟ, ᱛᱟᱦᱚᱞᱮ ᱯᱟᱞᱮᱱ ᱥᱮᱫᱟᱭ ᱡᱩᱜᱽ ᱞᱮᱠᱟᱜᱮ ᱟᱵᱚ ᱪᱮᱛᱟᱱ ᱨᱮᱦᱚᱸ ᱩᱱᱠᱩ ᱫᱚ ᱵᱟᱠᱚ ᱚᱛᱛᱟᱪᱟᱨᱟ᱾ ᱦᱚᱸᱜᱼᱚ ᱱᱚᱝᱠᱟᱱᱟᱜ ᱢᱤᱫᱴᱟᱝ ᱥᱟᱸᱫᱮᱥ ᱞᱮ ᱪᱟᱞ ᱟᱠᱚ ᱠᱟᱱᱟ᱾ ᱥᱟᱸᱫᱮᱥ ᱯᱮ ᱪᱟᱞ ᱟᱠᱚ ᱠᱟᱱᱟ᱾ ᱦᱳᱭ᱾ ᱱᱚᱣᱟ ᱜᱮ ᱯᱳᱭᱞᱳ ᱥᱮᱨᱢᱟ ᱠᱟᱱ ᱛᱟᱯᱮᱭᱟ? ᱦᱮᱸ, ᱱᱚᱣᱟ ᱜᱮ ᱟᱞᱮᱭᱟᱜ ᱯᱳᱭᱞᱳ ᱥᱮᱨᱢᱟ ᱠᱟᱱᱟ᱾ ᱛᱟᱦᱚᱞᱮ ᱦᱟᱯᱮᱱ ᱥᱮᱨᱢᱟ ᱟᱨᱦᱚᱸ ᱫᱟᱨᱟᱭ ᱠᱟᱱ ᱥᱮᱨᱢᱟ ᱱᱚᱝᱠᱟ ᱱᱚᱣᱟ ᱯᱚᱨᱚᱵᱽ ᱯᱮ ᱠᱚᱨᱟᱣᱟ ᱥᱮ? ᱦᱮᱸ, ᱟᱞᱮ ᱫᱚ ᱱᱚᱣᱟ ᱜᱮ ᱢᱤᱫᱴᱟᱝ ᱞᱮ ᱠᱩᱨᱩᱢᱩᱴᱩ ᱠᱟᱫᱟ ᱱᱤᱛᱚᱜ 2 ᱱᱚᱢᱵᱚᱨ ᱚᱧᱪᱚᱞ ᱵᱤᱥᱱᱩᱯᱩᱨ ᱢᱟᱱᱮ ᱠᱚᱢᱤᱴᱤ, ᱢᱮᱞᱟ ᱠᱚᱢᱤᱴᱤ ᱯᱟᱦᱴᱟ ᱠᱷᱚᱱᱟᱜ, ᱡᱟᱦᱟᱸ ᱫᱚ ᱱᱚᱜᱼᱚᱭ ᱡᱮᱞᱮ ᱥᱩᱨᱩ ᱠᱮᱫᱟ, ᱦᱤᱡᱩᱜ ᱠᱟᱱ ᱥᱮᱨᱢᱟ ᱦᱚᱸᱞᱮ ᱥᱩᱨᱩᱭᱟ ᱮᱵᱚᱝ ᱛᱟᱭᱚᱢ ᱫᱟᱨᱟᱢ ᱟᱨᱦᱚᱸ ᱵᱟᱨᱥᱤᱧ ᱫᱷᱚᱨᱮ ᱟᱵᱚ ᱟᱹᱫᱤᱵᱟᱹᱥᱤ ᱥᱟᱱᱛᱟᱲ ᱠᱚᱣᱟᱜ ᱱᱚᱜᱼᱚᱭ ᱥᱮᱸᱫᱽᱨᱟ ᱯᱚᱨᱚᱵᱽ ᱥᱚᱨᱠᱟᱨᱮ ᱵᱚᱱᱫᱚᱭᱟ ᱞᱟᱹᱭᱫᱟ, ᱡᱤᱵᱽ ᱡᱤᱭᱟᱹᱞᱤ ᱥᱟᱱᱛᱟᱲ ᱠᱚᱜᱮ ᱜᱚᱡᱮᱫ ᱠᱚᱣᱟ, ᱥᱟᱱᱛᱟᱲ ᱠᱚᱜᱮ ᱥᱟᱹᱨᱤᱜᱮ ᱡᱤᱵᱽ ᱡᱤᱭᱟᱹᱞᱤ ᱠᱚ ᱜᱚᱡᱮᱫ ᱠᱚᱣᱟ? ᱵᱟᱝᱟ, ᱱᱚᱣᱟ ᱫᱚ ᱠᱟᱛᱷᱟ ᱫᱚ ᱵᱟᱝ ᱠᱟᱱᱟ᱾ ᱟᱫᱚ ᱱᱚᱜᱼᱚᱭ ᱡᱮ ᱱᱤᱛᱚᱜ ᱡᱟᱦᱟᱸ ᱥᱮᱸᱫᱽᱨᱟ ᱠᱟᱨᱠᱟ ᱤᱫᱤ ᱠᱟᱛᱮ ᱥᱚᱨᱠᱟᱨᱮ ᱰᱤᱜᱽᱞᱟᱨ ᱮᱫᱟ, ᱠᱤᱱᱛᱩ ᱟᱵᱚ ᱛᱚ ᱚᱡᱚᱛᱷᱟ ᱫᱚ ᱵᱟᱵᱚᱱ ᱤᱭᱟᱹᱭᱮᱫᱟ, ᱜᱚᱡᱮᱫ ᱠᱚᱣᱟ, ᱫᱤᱱᱟᱹᱢ ᱜᱮᱵᱚᱱ ᱜᱚᱡᱮᱫ ᱠᱚᱣᱟ, ᱚᱱᱟ ᱫᱚ ᱵᱟᱝ᱾ ᱢᱟᱱᱮ ᱟᱵᱚᱣᱟᱜ ᱢᱟᱱᱮ ᱥᱮᱣᱨᱟ ᱞᱮᱠᱟᱛᱮ ᱡᱟᱦᱟᱸ ᱥᱮᱫᱟᱭ ᱠᱷᱚᱱᱟᱜ ᱦᱮᱡ ᱟᱹᱜᱩ ᱟᱠᱟᱱ ᱛᱟᱵᱚᱱᱟ, ᱦᱮᱸ᱾ ᱥᱩᱫᱷᱩ ᱚᱱᱟ ᱨᱮᱱᱟᱜ ᱥᱩᱫᱷᱩ ᱯᱟᱞᱚᱱ ᱥᱮ ᱱᱤᱭᱚᱢ ᱞᱮᱠᱟ ᱛᱮᱜᱮ ᱵᱚᱱ ᱥᱮᱸᱫᱽᱨᱟᱭᱮᱫᱟ᱾ ᱟᱵᱚᱣᱟᱜ ᱡᱟᱦᱟᱸ ᱫᱚ ᱥᱚᱢᱟᱡᱽ ᱢᱚᱫᱽᱫᱷᱮ ᱨᱮ ᱢᱤᱫᱴᱟᱝ ᱟᱵᱚᱣᱟᱜ ᱥᱮᱸᱫᱽᱨᱟ ᱢᱤᱫᱴᱟᱝ ᱠᱟᱨᱠᱟ ᱢᱮᱱᱛᱮ ᱡᱤᱱᱤᱥ ᱢᱮᱱᱟᱜᱼᱟ᱾ ᱛᱚ ᱟᱫᱚ ᱱᱤᱛᱚᱜ ᱟᱪᱪᱷᱟ, ᱱᱚᱣᱟ ᱦᱟᱹᱛᱤ ᱯᱚᱨᱚᱵᱽ ᱥᱮ ᱦᱚᱥᱛᱤ ᱯᱚᱨᱚᱵᱽ ᱱᱚᱣᱟ ᱫᱚ ᱚᱠᱟᱨᱮ ᱦᱩᱭᱩᱜ ᱠᱟᱱᱟ? ᱴᱷᱤᱠ ᱢᱤᱫ ᱡᱚᱠᱷᱟ ᱞᱟᱹᱭ ᱢᱮ᱾ ᱱᱚᱣᱟ ᱫᱚ ᱦᱩᱭᱩᱜ ᱠᱟᱱᱟ 2 ᱱᱚᱢᱵᱚᱨ ᱵᱤᱥᱱᱩᱯᱩᱨ ᱚᱧᱪᱚᱞ, ᱦᱮᱸ᱾ ᱵᱮᱞᱰᱟᱝᱨᱤ ᱢᱚᱣᱡᱟ ᱨᱮ᱾ ᱟᱪᱪᱷᱟ, ᱯᱚᱥᱪᱤᱢ ᱢᱮᱫᱤᱱᱯᱩᱨ ᱡᱮᱞᱟ ᱨᱮᱜᱮ? ᱦᱮᱸ, ᱯᱚᱥᱪᱤᱢ ᱢᱮᱫᱤᱱᱯᱩᱨ, ᱟᱛᱳ ᱫᱚ ᱦᱩᱭᱩᱜ ᱠᱟᱱᱟ ᱵᱷᱟᱣᱫᱤ, ᱟᱪᱪᱷᱟ᱾ ᱟᱨ ᱛᱷᱟᱱᱟ ᱥᱟᱞᱵᱚᱱᱤ, ᱦᱮᱸ᱾ ᱯᱚᱥᱪᱤᱢ ᱢᱮᱫᱤᱱᱯᱩᱨ ᱡᱮᱞᱟ᱾ ᱟᱪᱪᱷᱟ, ᱜᱚᱢᱠᱮ, ᱟᱢᱟᱜ ᱧᱩᱛᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱥᱚᱧᱡᱚᱭ ᱢᱩᱨᱢᱩ᱾ ᱟᱢ ᱫᱚ ᱯᱚᱨᱚᱵᱽ ᱥᱮ ᱚᱱᱟ ᱤᱭᱟᱹ ᱦᱚᱥᱛᱤ ᱢᱮᱞᱟ ᱠᱚᱢᱤᱴᱤ? ᱟᱨ ᱱᱚᱣᱟ ᱦᱚᱥᱛᱤ ᱢᱮᱞᱟ ᱠᱚᱢᱤᱴᱤ ᱢᱚᱫᱽᱫᱷᱮ ᱨᱮ ᱤᱧ ᱫᱚ ᱱᱟᱜ ᱠᱷᱟᱱ ᱥᱚᱦᱚ ᱥᱚᱵᱷᱟᱯᱚᱛᱤ, ᱥᱚᱦᱚ ᱥᱮᱠᱨᱮᱴᱟᱨᱤ ᱢᱤᱱᱟᱹᱧᱟ ᱟᱨᱠᱤ, ᱥᱚᱦᱚ ᱥᱚᱢᱯᱟᱫᱚᱠ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾